ᱧᱮᱞᱮ ᱠᱤᱛ ᱠᱤᱛᱤᱧ ᱠᱷᱮᱞᱟ᱾ ᱠᱤᱛ ᱠᱤᱛ ᱠᱷᱮᱞ ᱢᱟ ᱦᱟᱱᱟ ᱨᱮ ᱠᱟᱹᱯᱤᱧ ᱫᱚᱦᱚ ᱟᱠᱟᱫ ᱫᱮᱭᱟ, ᱤᱫᱤᱭ ᱢᱮ᱾ ᱟᱹᱰᱤ ᱡᱳᱨᱮᱢ ᱱᱩᱰᱟᱹᱭᱮᱫ ᱛᱟᱦᱮᱸᱧ ᱢᱟ ᱥᱮᱛᱟᱜ ᱠᱷᱚᱱᱟᱜ᱾ ᱟᱢ ᱜᱮᱛᱚᱢ ᱚᱸᱡᱽᱨᱟ ᱟᱠᱟᱫᱼᱟ᱾ ᱤᱧ ᱫᱚ ᱪᱮᱫ ᱪᱤᱠᱟᱹᱧ? ᱦᱟᱱᱛᱮ ᱨᱳᱰ ᱥᱮᱫ ᱠᱷᱚᱱᱟᱜ ᱫᱚ ᱵᱟᱹᱧ ᱫᱮᱠᱷᱟᱣᱟᱫ ᱯᱮᱭᱟ, ᱪᱮᱫᱟᱜ ᱥᱮ ᱜᱟᱹᱰᱤ ᱠᱚ ᱫᱚᱢᱮ ᱦᱮᱡ ᱥᱮᱱᱚᱜ ᱠᱟᱱᱟ᱾ ᱟᱨ ᱱᱤᱛᱚᱜ ᱥᱤᱞᱟᱹᱭ ᱠᱚ ᱢᱟ ᱱᱟᱜ ᱤᱧ ᱦᱩᱭ ᱵᱟᱲᱟ ᱠᱮᱜᱼᱟ᱾ ᱱᱚᱣᱟ ᱫᱚ ᱱᱟᱣᱟᱱᱟᱜ, ᱱᱚᱣᱟ ᱢᱟᱨᱮ ᱞᱮᱱᱠᱷᱟᱱ ᱟᱨᱦᱚᱸ ᱱᱟᱣᱟᱱᱟᱜ ᱤᱧ ᱵᱮᱱᱟᱣᱟ᱾ ᱟᱨ ᱡᱩᱞᱩᱯ ᱫᱚᱢ ᱪᱤᱠᱟᱹᱭᱟ? ᱡᱩᱞᱩᱯᱟᱢ ᱥᱮ ᱪᱮᱫ? ᱥᱮ ᱯᱩᱞᱴᱤ ᱮᱢ ᱡᱩᱞᱩᱯᱟ? ᱜᱮᱫ ᱠᱟᱛᱮ ᱤᱧ ᱵᱮᱱᱟᱣ ᱠᱟᱜᱼᱟ᱾ When there's no more hope. ᱥᱟᱱᱟᱢ ᱠᱚᱜᱮ ᱡᱚᱦᱟᱨ, ᱟᱥᱟᱧ ᱡᱚᱛᱚ ᱱᱟᱯᱟᱭ ᱜᱮ ᱢᱮᱱᱟᱜ ᱯᱮ ᱛᱟᱵᱚᱱᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱛᱮᱦᱮᱧ ᱫᱚ ᱱᱟᱜ ᱱᱚᱜᱼᱚᱭ 6 ᱵᱟᱡᱮ ᱥᱮᱫ ᱤᱧ ᱵᱮᱨᱮᱫ ᱟᱠᱟᱱ ᱛᱟᱵᱚᱱᱟ, ᱞᱮᱴ ᱧᱚᱜ ᱜᱤᱧ ᱵᱮᱨᱮᱫ ᱮᱱᱟ, ᱪᱮᱫᱟᱜ ᱥᱮ ᱦᱚᱞᱟ ᱞᱮᱴ ᱧᱚᱜ ᱜᱮ ᱡᱟᱹᱯᱤᱫ ᱦᱩᱭ ᱞᱮᱱ ᱛᱟᱦᱮᱱᱟ᱾ ᱟᱨ ᱵᱟᱹᱦᱩ ᱫᱚ ᱱᱟᱜ ᱛᱟᱵᱚᱱ ᱚᱱᱛᱮ ᱨᱮ ᱡᱚᱜ ᱵᱟᱲᱟᱭᱮᱫᱟᱭ᱾ ᱦᱮᱸ, ᱱᱮ ᱛᱚᱵᱮ ᱯᱷᱳᱱ ᱫᱚ ᱵᱟᱹᱜᱤ ᱦᱚᱴᱚ ᱠᱟᱜ ᱠᱟᱹᱱᱟᱹᱧ, ᱤᱧ ᱪᱟᱞᱟᱜ ᱠᱟᱱᱟ ᱚᱱᱛᱮ ᱢᱚᱭᱫᱟᱱ ᱥᱮᱫ᱾ ᱢᱚᱭᱫᱟᱱ ᱨᱮ ᱪᱮᱫ ᱮᱢ ᱪᱤᱠᱟᱹᱭᱟ? ᱠᱟᱵᱟᱰᱤᱢ ᱠᱷᱮᱞᱟ? ᱦᱳᱭ, ᱠᱟᱵᱟᱰᱤ ᱵᱟᱢ ᱧᱮᱞᱮᱫ, ᱠᱤᱛ ᱠᱤᱛᱤᱧ ᱠᱷᱮᱞᱟ᱾ ᱠᱤᱛ ᱠᱤᱛ ᱠᱷᱮᱞ ᱢᱟ ᱦᱟᱱᱟ ᱨᱮ ᱠᱟᱹᱯᱤᱧ ᱫᱚᱦᱚ ᱟᱠᱟᱫ ᱫᱮᱭᱟ, ᱤᱫᱤᱭ ᱢᱮ᱾ ᱟᱹᱰᱤ ᱡᱳᱨᱮᱢ ᱱᱩᱰᱟᱹᱭᱮᱫ ᱛᱟᱦᱮᱸᱧ ᱢᱟ ᱥᱮᱛᱟᱜ ᱠᱷᱚᱱᱟᱜ᱾ ᱟᱢ ᱜᱮᱛᱚᱢ ᱚᱸᱡᱽᱨᱟ ᱟᱠᱟᱫᱼᱟ᱾ ᱤᱧ ᱫᱚ ᱪᱮᱫ ᱪᱤᱠᱟᱹᱧ ᱚᱸᱡᱽᱨᱟᱭᱮᱫᱼᱟ? ᱢᱮᱛᱟᱜ ᱢᱮ ᱥᱟᱹᱲᱤᱢ ᱡᱚᱜ ᱢᱮ, ᱫᱟᱜ ᱡᱚᱨᱚᱜ ᱠᱟᱱᱟ᱾ ᱫᱟᱜ ᱡᱚᱨᱚᱜ ᱠᱟᱱᱟ? ᱫᱟᱜ ᱡᱚᱨᱚ ᱛᱮᱜᱮ ᱚᱸᱡᱽᱨᱟ ᱟᱠᱟᱱᱟ ᱱᱚᱣᱟ ᱚᱲᱟᱜ ᱫᱚ᱾ ᱫᱟᱜ ᱢᱟ ᱵᱟᱭ ᱧᱩᱨᱩᱜ ᱠᱟᱱ ᱫᱚ ᱩᱠᱩᱨᱤᱡ᱾ ᱦᱚᱞᱟ ᱢᱟᱦᱫᱮᱨ ᱵᱟᱭ ᱫᱟᱜ ᱟᱠᱟᱫᱟ᱾ ᱩᱠᱩᱨ ᱛᱟᱨᱟᱭ? ᱚᱱᱮ ᱚᱠᱚᱭ ᱮᱢᱟ ᱟᱠᱟᱫ ᱢᱮᱭᱟ? ᱫᱟᱫᱟ ᱮᱢᱟᱜ ᱢᱮᱭᱟᱭ? ᱫᱮ᱾ ᱪᱮᱫ ᱞᱮᱠᱟᱧ ᱨᱟᱯᱟᱜ ᱟᱢᱟ? ᱪᱮᱫ ᱞᱮᱠᱟ? ᱚᱱᱠᱟ ᱨᱟᱯᱟᱜ ᱟᱢᱟᱹᱧ? ᱪᱮᱫ ᱞᱮᱠᱟ ᱱᱚᱢ ᱜᱚᱫᱟᱢ ᱱᱟᱦᱟᱜ? ᱪᱮᱫ? ᱟᱨ ᱡᱚᱱᱰᱨᱟ ᱫᱚ ᱱᱟᱦᱟᱜ ᱱᱚᱜᱼᱚᱭ ᱨᱟᱯᱟᱜ ᱦᱩᱭ ᱜᱚᱫ ᱠᱮᱜᱼᱟ ᱞᱤᱧ᱾ ᱫᱚᱢᱮ ᱡᱚᱢ ᱥᱟᱱᱟᱭᱮ ᱠᱟᱱᱟ᱾ ᱫᱚᱢᱮ ᱡᱚᱢ ᱥᱟᱱᱟᱭᱮᱫ ᱢᱮᱭᱟ ᱥᱮ? ᱪᱮᱫ ᱞᱮᱠᱟ ᱡᱚᱢ ᱥᱟᱱᱟᱭᱮᱫ ᱢᱮᱭᱟ? ᱱᱚᱢ ᱱᱚᱢ᱾ ᱦᱟᱹᱴᱤᱧ ᱥᱮ ᱵᱟᱝ ᱦᱟᱹᱴᱤᱧ? ᱦᱟᱹᱴᱤᱧ᱾ ᱞᱟᱹᱭ ᱢᱮ, ᱦᱤᱡᱩᱜ ᱯᱮ, ᱦᱟᱹᱴᱤᱧ ᱟᱯᱮᱭᱟᱹᱧ᱾ ᱦᱚᱸ, ᱞᱟᱹᱭᱮᱫᱼᱟᱭ, ᱦᱤᱡᱩᱜ ᱯᱮ, ᱦᱟᱹᱴᱤᱧ ᱟᱯᱮᱭᱟᱹᱧ᱾ ᱟᱨ ᱱᱤᱛᱚᱜ ᱡᱚᱱᱰᱨᱟ ᱢᱟ ᱱᱟᱜ ᱨᱟᱯᱟᱜ ᱦᱩᱭ ᱠᱮᱜᱼᱟ ᱞᱤᱧ᱾ ᱱᱚᱜᱼᱚᱭ ᱛᱟᱨᱟ, ᱟᱨ ᱫᱚᱢᱮ ᱡᱚᱢ ᱥᱟᱱᱟᱭᱮ ᱠᱟᱱᱟ ᱛᱚ, ᱞᱚᱞᱚ ᱜᱮᱭᱟ, ᱚᱱᱟᱜᱮ ᱨᱟᱲᱮᱡ ᱦᱚᱪᱚᱭᱮᱫᱼᱟ ᱞᱤᱧ, ᱤᱱᱟᱹ ᱯᱚᱨᱮ ᱡᱚᱢᱟᱭ ᱱᱟᱜ᱾ ᱟᱨ ᱤᱧ ᱢᱟ ᱫᱟᱹᱛᱟᱹᱱᱤ ᱦᱚᱸ ᱟᱹᱣᱨᱤᱧ ᱫᱟᱹᱛᱟᱹᱱᱤ ᱜᱮᱭᱟ, ᱦᱟᱹᱴᱤᱧ ᱵᱟᱭ ᱦᱟᱹᱴᱤᱧᱤᱧ ᱠᱟᱱ ᱨᱮᱦᱚᱸ ᱵᱟᱝᱠᱷᱟᱱᱤᱧ ᱡᱚᱢ ᱮᱲᱮ ᱠᱮᱭᱟ ᱦᱩᱱᱟᱹᱝ, ᱮᱱᱠᱷᱟᱱ ᱫᱟᱹᱛᱟᱹᱱᱤ ᱜᱮ ᱟᱹᱣᱨᱤᱧ ᱫᱟᱹᱛᱟᱹᱱᱤᱜᱼᱟ᱾ ᱟᱨ ᱱᱚᱝᱠᱟ ᱥᱚᱲᱚᱠ ᱫᱷᱟᱨᱮ ᱯᱤᱸᱰᱟᱹ ᱥᱮᱫ ᱨᱮ ᱫᱩᱲᱩᱵ ᱠᱟᱱᱟᱞᱤᱧ, ᱤᱧ ᱫᱚ ᱱᱟᱜ ᱤᱧ ᱫᱟᱹᱛᱟᱹᱱᱤᱜ ᱠᱟᱱᱟ᱾ ᱟᱨ ᱟᱡ ᱫᱚ ᱱᱚᱛᱮ ᱨᱮ ᱡᱚᱱᱰᱨᱟ ᱡᱚᱢᱮᱫᱼᱟᱭ᱾ ᱪᱮᱫ ᱡᱚᱢᱮᱫ ᱟᱢ ᱢᱟ? ᱟᱨ ᱟᱡ ᱛᱮᱢᱟ ᱵᱟᱭ ᱩᱨ ᱫᱟᱲᱮᱭᱟᱜᱼᱟ, ᱛᱚ ᱱᱚᱜᱼᱚ ᱱᱚᱝᱠᱟ ᱩᱨᱟᱭ ᱠᱟᱹᱱᱟᱹᱧ ᱤᱧ᱾ ᱟᱨ ᱱᱚᱣᱟ ᱡᱚᱱᱰᱨᱟ ᱦᱚᱸ ᱩᱱᱟᱹᱜ ᱵᱟᱭ ᱜᱟᱫᱟᱨ ᱟᱠᱟᱱ ᱜᱮᱭᱟ, ᱢᱟᱱᱮ ᱛᱤ ᱛᱮᱦᱚᱸ ᱩᱨ ᱥᱮ ᱪᱮᱦᱨᱟ ᱵᱟᱭ ᱩᱨᱩᱜ ᱠᱟᱱᱟ᱾ ᱡᱚᱢ ᱪᱟᱵᱟ ᱫᱟᱲᱮᱭᱟᱜ ᱟᱢ? ᱢᱟ ᱡᱚᱢ ᱜᱚᱫ ᱢᱮ᱾ ᱪᱮᱫ ᱞᱮᱠᱟᱢ ᱡᱚᱢᱮᱜᱼᱟ? ᱪᱮᱫ ᱞᱮᱠᱟ ᱡᱚᱢᱮᱜᱼᱟᱢ? ᱫᱮᱠᱷᱟᱣ ᱢᱮ ᱡᱚᱱᱰᱨᱟ᱾ ᱫᱮᱠᱷᱟᱣ ᱢᱮ᱾ ᱪᱚᱴ ᱩᱛᱟᱹᱨ ᱢᱮ᱾ ᱪᱮᱫ ᱞᱮᱠᱟ ᱱᱟᱢ ᱜᱚᱫᱮᱜᱼᱟᱢ? ᱟᱨ ᱱᱚᱜᱼᱚᱭ ᱯᱤᱴᱷᱟᱹ ᱠᱟᱜᱼᱟ ᱞᱮ ᱛᱮᱦᱮᱧ ᱫᱚ ᱪᱷᱚᱨ ᱯᱤᱴᱷᱟᱹ᱾ ᱛᱚ ᱚᱱᱟᱜᱮ ᱡᱚᱢᱮᱜ ᱟᱹᱧ ᱢᱤᱫᱴᱤᱡ ᱱᱟᱦᱟᱜ᱾ ᱤᱱᱟᱹ ᱯᱚᱨᱮ ᱫᱟᱠᱟ ᱡᱚᱢᱟᱹᱧ ᱱᱟᱦᱟᱜ ᱞᱟᱹᱭᱮᱜ ᱟᱹᱧ, ᱟᱨ ᱛᱮᱦᱮᱧ ᱫᱚ ᱵᱞᱚᱠ ᱥᱮᱫ ᱪᱟᱞᱟᱣ ᱦᱤᱡᱩᱜ ᱟᱹᱧ ᱤᱧ ᱦᱚᱸ᱾ ᱟᱨ ᱫᱟᱠᱟ ᱠᱚᱢᱟ ᱱᱟᱦᱟᱜ ᱡᱚᱢ ᱵᱟᱲᱟ ᱦᱩᱭ ᱜᱚᱫ ᱠᱮᱜ ᱟᱹᱧ, ᱟᱨ ᱤᱧ ᱦᱚᱸ ᱥᱟᱯᱲᱟᱣ ᱵᱟᱲᱟ ᱜᱚᱫ ᱮᱱᱟᱹᱧ᱾ ᱛᱮᱦᱮᱧ ᱫᱚ ᱵᱞᱚᱠ ᱥᱮᱫ ᱪᱟᱞᱟᱣ ᱦᱤᱡᱩᱜ ᱟᱹᱧ᱾ ᱟᱨ ᱱᱚᱜᱼᱚᱭ ᱱᱟᱦᱟᱜ ᱞᱩᱜᱽᱲᱤ ᱠᱚ ᱮᱢ ᱠᱟᱫᱤᱧᱟ ᱠᱚ, ᱱᱚᱣᱟ ᱠᱚ, ᱚᱱᱟ ᱠᱚ ᱥᱤᱞᱟᱹᱭ ᱟᱹᱜᱩᱭ ᱛᱟᱠᱚᱣᱟᱹᱧ᱾ ᱚᱲᱟᱜ ᱨᱮᱢᱟ ᱢᱮᱥᱤᱱ ᱵᱟᱝᱟ, ᱛᱚ ᱚᱸᱰᱮ ᱪᱟᱞᱟᱣ ᱠᱟᱛᱮ ᱜᱮ ᱥᱤᱞᱟᱹᱭ ᱟᱹᱜᱩᱭᱟᱹᱧ᱾ ᱫᱤᱱ ᱜᱮ ᱚᱸᱰᱮ ᱢᱟ ᱪᱟᱞᱟᱜ ᱛᱟᱦᱮᱱᱟᱹᱧ, ᱟᱨ ᱛᱮᱦᱮᱧ ᱜᱟᱯᱟ ᱫᱚ ᱡᱩᱫᱤ ᱞᱩᱜᱽᱲᱤ ᱠᱚ ᱤᱢᱟᱹᱧᱟ ᱠᱚ, ᱮᱱᱠᱷᱟᱡ ᱪᱟᱞᱟᱜ ᱟᱹᱧ, ᱵᱟᱠᱷᱟᱡ ᱫᱚ ᱵᱟᱝ ᱪᱟᱞᱟᱜ ᱟᱹᱧ᱾ ᱛᱚ ᱛᱮᱦᱮᱧ ᱢᱟ ᱞᱩᱜᱽᱲᱤ ᱠᱚᱠᱚ ᱟᱹᱜᱩ ᱦᱚᱴᱚ ᱟᱠᱟᱫᱤᱧᱟ ᱱᱟᱦᱟᱜ, ᱮᱱᱠᱷᱟᱱ ᱪᱟᱞᱟᱜ ᱟᱹᱧ ᱟᱨ ᱥᱤᱞᱟᱹᱭ ᱟᱹᱜᱩᱭ ᱛᱟᱠᱚᱣᱟᱹᱧ᱾ ᱟᱨ ᱧᱮᱞ ᱜᱮ ᱱᱟᱦᱟᱜ ᱛᱤᱨᱮ ᱦᱤᱡᱩᱜ ᱠᱟᱹᱱᱟᱹᱧ ᱱᱟᱦᱟᱜ, ᱛᱤᱱᱟᱹᱜ ᱞᱚᱜᱮ ᱥᱤᱞᱟᱹᱭ ᱦᱩᱭᱟᱹᱧ, ᱩᱱᱟᱹᱜ ᱞᱚᱜᱮ ᱦᱤᱡᱩᱜ ᱟᱹᱧ ᱱᱟᱦᱟᱜ, ᱢᱚᱱᱮᱭᱮᱫ ᱟᱹᱧ ᱚᱱᱠᱟ᱾ ᱟᱨ ᱚᱲᱟᱜ ᱠᱷᱚᱱᱟᱜ ᱫᱚ ᱱᱟᱦᱟᱜ ᱤᱧ ᱚᱰᱚᱠ ᱜᱚᱫ ᱟᱠᱟᱱᱟ, ᱟᱨ ᱱᱚᱜᱼᱚᱭ ᱥᱟᱭᱠᱮᱞ ᱛᱮᱜᱮ ᱪᱟᱞᱟᱜ ᱠᱟᱹᱱᱟᱹᱧ᱾ ᱥᱟᱭᱠᱮᱞ ᱛᱮᱜᱮ ᱫᱤᱱ ᱜᱮ ᱪᱟᱞᱟᱜ ᱟᱹᱧ ᱤᱧ ᱫᱚ, ᱥᱟᱭᱠᱮᱞ ᱪᱷᱟᱲᱟ ᱟᱨ ᱮᱴᱟᱜᱟᱜ ᱢᱟᱛᱚ ᱪᱮᱫ ᱦᱚᱸ ᱵᱟᱹᱱᱩᱜᱼᱟ᱾ ᱮᱱᱠᱷᱟᱱ ᱥᱟᱭᱠᱮᱞ ᱛᱮᱜᱮ ᱪᱟᱞᱟᱜ ᱠᱟᱹᱱᱟᱹᱧ ᱱᱟᱦᱟᱜ᱾ ᱟᱨ ᱚᱠᱛᱚ ᱠᱚᱢᱟ ᱱᱚᱜᱼᱚᱭ 10ᱴᱟ ᱦᱩᱭ ᱵᱟᱲᱟ ᱜᱚᱫ ᱮᱱᱟ ᱦᱟᱸᱜ ᱱᱤᱛᱚᱜ ᱜᱮ᱾ ᱟᱨ ᱩᱱᱫᱤᱱ ᱫᱚ 8ᱴᱟ, ᱢᱟᱱᱮ ᱴᱟᱭᱤᱢ ᱛᱟᱞᱮ ᱫᱚ 8 ᱵᱟᱡᱮ ᱠᱷᱚᱱᱟᱜ ᱜᱮ ᱦᱩᱱᱟᱹᱝ, ᱟᱫᱚ 8ᱴᱟ ᱵᱟᱹᱧ ᱪᱟᱞᱟᱣ ᱫᱟᱲᱮᱭᱟᱜ ᱠᱟᱱᱟ, ᱮᱱᱠᱷᱟᱱ ᱛᱮᱦᱮᱧ ᱫᱚ ᱞᱮᱴ ᱧᱚᱜ ᱠᱟᱛᱮ ᱜᱮ ᱪᱟᱞᱟᱜ ᱠᱟᱹᱱᱟᱹᱧ ᱦᱟᱸᱜ᱾ ᱟᱨ ᱪᱤᱠᱟᱹᱭᱟᱢ, 8ᱴᱟ ᱨᱮᱢᱟ ᱵᱟᱹᱧ ᱪᱟᱞᱟᱣ ᱫᱟᱲᱮᱭᱟᱜ ᱠᱟᱹᱱᱟᱹᱧ᱾ ᱟᱨ ᱫᱤᱱ ᱦᱤᱞᱳᱜ ᱦᱮᱡ ᱥᱮᱱ ᱦᱚᱸ ᱠᱚᱥᱴᱚ ᱜᱤᱧ ᱵᱩᱡᱷᱟᱹᱣᱮᱫᱼᱟ, ᱢᱟᱱᱮ ᱪᱮᱫ ᱞᱟᱹᱭᱟᱹᱧ, ᱟᱹᱲᱤᱥ ᱤᱭᱟᱹ ᱧᱚᱜ ᱜᱤᱭᱟᱹᱧ ᱤᱧ ᱢᱟ ᱠᱟᱹᱴᱤᱡ᱾ ᱮᱱᱠᱷᱟᱱ ᱛᱮᱦᱮᱧ ᱢᱟ ᱵᱤᱱᱟᱹ ᱩᱢ ᱛᱮᱜᱤᱧ ᱪᱟᱞᱟᱜ ᱠᱟᱱᱟ, ᱩᱢ ᱦᱚᱸ ᱵᱟᱹᱧ ᱩᱢ ᱟᱠᱟᱱᱟ᱾ ᱟᱨ ᱟᱞᱮ ᱢᱟ ᱵᱟᱸᱫᱽ ᱨᱮᱜᱮ ᱞᱮ ᱩᱢᱩᱜᱼᱟ, ᱛᱚ ᱵᱟᱸᱫᱽ ᱩᱢᱩᱜ ᱪᱟᱞᱟᱜ ᱦᱚᱸ ᱤᱧ ᱢᱟ ᱟᱹᱲᱤᱥ ᱡᱚᱢᱤᱧ ᱠᱟᱱᱟ ᱛᱮᱦᱮᱧ ᱢᱟ᱾ ᱟᱨ ᱛᱮᱦᱮᱧ ᱟᱹᱲᱤᱥ ᱟᱹᱲᱤᱥ ᱛᱮᱜᱮ ᱪᱟᱞᱟᱜ ᱠᱟᱹᱱᱟᱹᱧ ᱵᱞᱚᱠ ᱦᱚᱸ᱾ ᱚᱱᱟ ᱪᱤᱠᱟᱹ ᱩᱱᱟᱹᱜ ᱰᱮᱨᱤ ᱠᱟᱹᱱᱟᱹᱧ, ᱢᱟᱱᱮ ᱱᱚᱜᱼᱚᱭ 10ᱴᱟ ᱦᱩᱭᱩᱜ ᱠᱟᱱᱟ, 8ᱴᱟ ᱛᱟᱞᱮ ᱴᱟᱭᱤᱢ, ᱟᱨ 8ᱴᱟ ᱨᱮ ᱪᱟᱞᱟᱜ ᱦᱚᱸ ᱟᱹᱲᱤᱥᱚᱜ ᱠᱟᱹᱱᱟᱹᱧ ᱛᱮᱦᱮᱧ, ᱟᱹᱲᱤᱥ ᱟᱹᱲᱤᱥ ᱛᱮᱜᱤᱧ ᱦᱤᱡᱩᱜ ᱠᱟᱱᱟ᱾ ᱟᱨ ᱮᱱᱛᱮ ᱨᱮᱦᱚᱸ ᱦᱮᱡ ᱫᱚ ᱥᱟᱱᱟᱧ ᱠᱟᱱᱟ, ᱢᱮᱱᱠᱷᱟᱱ ᱥᱟᱭᱠᱮᱞ ᱛᱮ ᱪᱟᱞᱟᱜ ᱟᱹᱲᱤᱥᱚᱜ ᱠᱟᱹᱱᱟᱹᱧ᱾ ᱡᱟᱦᱟᱸᱭ ᱡᱩᱫᱤ ᱤᱫᱤ ᱦᱚᱴᱚ ᱠᱟᱹᱧ ᱠᱮᱭᱟ ᱠᱚ, ᱛᱚ ᱨᱟᱹᱥᱠᱟᱹ ᱜᱮ ᱵᱩᱡᱷᱟᱹᱣ ᱠᱤᱭᱟᱹᱧ ᱯᱟᱞᱮ ᱠᱷᱟᱱ ᱫᱚ᱾ ᱦᱮᱡ ᱥᱟᱱᱟᱧ ᱠᱟᱱᱟ, ᱞᱩᱜᱽᱲᱤ ᱢᱮᱱᱟᱜᱼᱟ, ᱥᱤᱞᱟᱹᱭ ᱦᱚᱸ ᱥᱟᱱᱟᱧ ᱠᱟᱱᱟ, ᱛᱚ ᱦᱤᱡᱩᱜ ᱜᱮᱛᱚ ᱦᱮᱡ ᱥᱮᱱ ᱜᱮ ᱢᱩᱥᱠᱤᱞ ᱵᱩᱡᱷᱟᱹᱣᱮᱫ ᱟᱹᱧ᱾ ᱟᱨ ᱪᱤᱠᱟᱹᱭᱟᱢ, ᱤᱱᱠᱟᱹ ᱛᱮᱜᱮ ᱪᱟᱞᱟᱜ ᱟᱹᱧ᱾ ᱟᱨ ᱛᱟᱲᱟᱢ ᱦᱚᱸ ᱛᱮᱦᱮᱧ ᱫᱚ ᱟᱹᱰᱤ ᱡᱳᱨ ᱢᱩᱥᱠᱤᱞ ᱜᱮ ᱴᱷᱤᱠᱟᱹᱭᱮᱫ ᱟᱹᱧ, ᱛᱟᱲᱟᱢ ᱦᱚᱸ ᱟᱹᱰᱤ ᱡᱳᱨᱤᱧ ᱟᱹᱲᱤᱥᱚᱜ ᱠᱟᱱᱟ ᱛᱮᱦᱮᱧ ᱫᱚ᱾ ᱩᱱᱤ ᱥᱴᱮᱥᱚᱱ ᱥᱮᱫ ᱨᱮ ᱥᱟᱭᱠᱮᱞ ᱵᱟᱹᱜᱤ ᱦᱚᱴᱚ ᱠᱟᱛᱮ ᱛᱟᱲᱟᱢ ᱛᱟᱲᱟᱢ ᱛᱤᱧ ᱪᱟᱞᱟᱜ ᱛᱟᱦᱮᱱᱟ᱾ ᱵᱞᱚᱠ ᱢᱟ ᱦᱟᱱᱛᱮ ᱪᱟᱞᱟᱜ ᱦᱩᱭᱩᱜᱼᱟ ᱡᱷᱟᱹᱞ ᱧᱚᱜ ᱜᱮ᱾ ᱛᱮᱦᱮᱧ ᱫᱚ ᱢᱚᱱᱮ ᱤᱧ ᱦᱟᱸᱜ ᱥᱟᱭᱠᱮᱞ ᱛᱮᱜᱮ ᱪᱟᱞᱟᱜ ᱟᱹᱧ ᱤᱧ᱾ ᱟᱨ ᱦᱟᱭᱣᱮ ᱥᱮᱫ ᱛᱮ ᱡᱩᱫᱤ ᱟᱹᱪᱩᱨᱚᱜ ᱟᱢ, ᱮᱱᱠᱷᱟᱱ ᱫᱚ ᱱᱚᱜᱼᱚ ᱱᱚᱝᱠᱟ ᱵᱤᱨ ᱧᱟᱢᱚᱜᱼᱟ ᱥᱮ, ᱚᱱᱟ ᱠᱷᱟᱹᱛᱤᱨ ᱮᱠᱞᱟᱜ ᱛᱟᱦᱮᱱᱟᱹᱧ᱾ ᱟᱫᱚ ᱛᱮᱦᱮᱧ ᱫᱚ ᱮᱱᱛᱮ ᱨᱮᱦᱚᱸ ᱦᱤᱡᱩᱜ ᱠᱟᱱ ᱜᱤᱭᱟᱹᱧ ᱮᱠᱞᱟ ᱮᱠᱞᱟ ᱛᱮᱜᱮ᱾ ᱟᱨ ᱛᱟᱲᱟᱢ ᱛᱮᱦᱚᱸ ᱛᱮᱦᱮᱧ ᱢᱟ ᱤᱧ ᱴᱷᱮᱱ ᱟᱹᱲᱤᱥ ᱵᱚᱸᱜᱟ ᱯᱟᱞᱮᱱᱮ ᱪᱟᱯᱟᱲ ᱟᱠᱟᱱᱟ, ᱚᱱᱟ ᱞᱟᱹᱜᱤᱫ ᱥᱚᱠᱛᱚᱧ ᱟᱹᱲᱤᱥᱚᱜ ᱠᱟᱱᱟ᱾ ᱛᱟᱲᱟᱢᱚᱜ ᱦᱚᱸ ᱟᱹᱲᱤᱥᱚᱜ ᱠᱟᱹᱱᱟᱹᱧ, ᱩᱢ ᱦᱚᱸ ᱛᱮᱦᱮᱧ ᱪᱟᱞᱟᱣ ᱵᱟᱹᱧ ᱩᱢ ᱞᱮᱱ, ᱚᱱᱟ ᱞᱟᱹᱜᱤᱫ ᱩᱢ ᱦᱚᱸ ᱵᱟᱹᱧ ᱪᱟᱞᱟᱣ ᱞᱮᱱᱟ ᱟᱹᱲᱤᱥ ᱛᱮᱜᱮ᱾ ᱟᱨ ᱟᱹᱲᱤᱥ ᱫᱟᱨᱟᱭ ᱛᱮᱜᱮ ᱛᱮᱦᱮᱧ ᱫᱚ ᱩᱱᱟᱹᱜ ᱰᱮᱨᱤ ᱠᱟᱹᱱᱟᱹᱧ ᱱᱟᱦᱟᱜ, 10ᱴᱟ ᱥᱟᱲᱮ ᱦᱚᱪᱚ ᱠᱟᱜ ᱟᱹᱧ, ᱵᱟᱝᱠᱷᱟᱱ ᱫᱚ ᱞᱟᱦᱟ ᱨᱮᱜᱮ ᱦᱤᱡᱩᱜ ᱛᱟᱦᱮᱱᱟᱹᱧ᱾ ᱟᱨ ᱪᱤᱠᱟᱹᱭᱟᱢ, ᱟᱨ ᱱᱚᱝᱠᱟᱛᱮ ᱥᱟᱭᱠᱮᱞ ᱛᱤᱧ ᱪᱟᱞᱟᱜ ᱠᱟᱱᱟ ᱱᱚᱜᱼᱚᱭ ᱵᱤᱨ ᱫᱷᱟᱨᱮ ᱫᱷᱟᱨᱮ ᱛᱮ, ᱢᱟᱱᱮ ᱦᱟᱱᱛᱮ ᱱᱟᱛᱮ ᱦᱚᱸ ᱵᱤᱨ, ᱱᱟᱛᱮ ᱦᱚᱸ ᱵᱤᱨ, ᱜᱚᱴᱟ ᱜᱮ ᱵᱤᱨ᱾ ᱚᱱᱟ ᱪᱤᱠᱟᱹ ᱮᱠᱞᱟᱜ ᱛᱟᱦᱮᱱᱟᱹᱧ, ᱩᱱᱟᱹᱜ ᱵᱤᱨ ᱞᱟᱴᱟ ᱞᱟᱴᱟ ᱛᱮ ᱤᱧ ᱫᱚ ᱵᱟᱹᱧ ᱪᱟᱞᱟᱜᱼᱟ᱾ ᱨᱳᱰ ᱢᱟ ᱢᱮᱱᱟᱜ ᱜᱮᱭᱟ, ᱢᱟᱱᱮ ᱨᱮᱞ ᱯᱟᱴᱨᱤ ᱢᱟ ᱛᱟᱲᱟᱢ ᱵᱟᱭ ᱦᱩᱭᱩᱜ ᱛᱤᱧᱟᱹ, ᱛᱟᱲᱟᱢ ᱵᱟᱭ ᱯᱟᱨᱚᱢ ᱦᱩᱭᱩᱜ ᱛᱤᱧᱟᱹ᱾ ᱛᱚ ᱮᱱᱛᱮ ᱨᱮᱦᱚᱸ, ᱟᱨ ᱱᱤᱛᱚᱜ ᱫᱚ ᱱᱟᱦᱟᱜ ᱱᱚᱜᱼᱚᱭ ᱦᱟᱭᱣᱮ ᱥᱮᱴᱮᱨ ᱜᱚᱫ ᱟᱠᱟᱱᱟᱹᱧ᱾ ᱟᱹᱰᱤ ᱥᱯᱤᱰ ᱛᱮ ᱪᱟᱹᱞᱩ ᱯᱟᱨᱚᱢ ᱠᱮᱜ ᱟᱹᱧ ᱚᱱᱟ ᱵᱤᱨ ᱫᱚ, ᱮᱠᱞᱟ ᱜᱮ ᱵᱩᱡᱷᱟᱹᱣᱮᱫ ᱛᱟᱦᱮᱱᱟᱹᱧ ᱥᱮ, ᱮᱱᱠᱷᱟᱱ ᱫᱚ ᱞᱚᱜᱚᱱ ᱞᱚᱜᱚᱱ ᱯᱷᱟᱸᱫᱟ ᱠᱮᱜ ᱟᱹᱧ ᱫᱚᱢᱮ ᱡᱳᱨ ᱡᱳᱨ᱾ ᱛᱚᱵᱮ ᱪᱟᱞᱟᱜ ᱠᱟᱹᱱᱟᱹᱧ ᱦᱟᱸᱜ ᱵᱟᱹᱭ ᱵᱟᱹᱭ ᱛᱮ, ᱦᱚᱨ ᱠᱚ ᱧᱮᱞ ᱦᱚᱪᱚᱭᱮᱫ ᱯᱮᱭᱟᱹᱧ᱾ ᱟᱨ ᱧᱮᱞ ᱠᱟᱜ ᱜᱮᱭᱟ ᱯᱮ ᱱᱚᱣᱟ ᱢᱟᱛᱚ ᱞᱟᱦᱟ ᱛᱮᱭᱟᱜ ᱵᱞᱚᱜ ᱠᱚᱨᱮ ᱦᱚᱸ, ᱟᱨ ᱛᱤᱱᱟᱹᱜ ᱫᱮᱠᱷᱟᱣ ᱯᱮᱭᱟᱹᱧ᱾ ᱤᱱᱠᱟᱹ ᱛᱮᱜᱮ ᱪᱟᱞᱟᱜ ᱠᱟᱹᱱᱟᱹᱧ ᱦᱟᱸᱜ, ᱵᱞᱚᱠ ᱱᱟᱜ ᱤᱧ ᱥᱮᱴᱮᱨ ᱞᱮᱱᱠᱷᱟᱱᱤᱧ ᱫᱮᱠᱷᱟᱣ ᱟᱯᱮᱭᱟ ᱱᱟᱦᱟᱜ᱾ ᱟᱨ ᱱᱤᱛ ᱫᱚ ᱱᱟᱦᱟᱜ ᱛᱚ ᱵᱞᱚᱠ ᱨᱳᱰ ᱨᱤᱧ ᱦᱮᱡ ᱥᱮᱴᱮᱨ ᱜᱚᱫ ᱟᱠᱟᱱ ᱛᱟᱵᱚᱱᱟ᱾ ᱟᱹᱰᱤ ᱞᱚᱜᱚᱱ ᱞᱚᱜᱚᱱᱤᱧ ᱯᱷᱟᱸᱫᱟ ᱠᱮᱜᱼᱟ ᱛᱚ, ᱮᱱᱠᱷᱟᱱᱤᱧ ᱥᱮᱴᱮᱨᱮᱱᱟ ᱥᱚᱸᱜᱮ ᱫᱷᱟᱨᱟ ᱜᱮ᱾ ᱟᱨ ᱱᱚᱜᱼᱚᱭ ᱱᱚᱛᱮ ᱨᱮ ᱯᱨᱚᱜᱽᱜᱟ ᱠᱮᱱᱫᱨᱚ ᱱᱟᱦᱟᱜ ᱢᱮᱱᱟᱜᱼᱟ᱾ ᱵᱚᱞᱚ ᱜᱚᱫ ᱟᱠᱟᱱᱟ ᱱᱟᱦᱟᱜ ᱟᱛᱨᱟ, ᱟᱨᱤᱧ ᱧᱮᱞ ᱦᱚᱪᱚᱭᱮᱫ ᱯᱮᱭᱟ ᱱᱚᱜᱼᱚᱭ ᱱᱚᱝᱠᱟ᱾ ᱪᱮᱫ ᱚᱞ ᱟᱠᱟᱱᱟ ᱵᱟᱭ ᱧᱮᱞᱚᱜ ᱠᱟᱱᱟ, ᱪᱮᱫ ᱦᱚᱸ ᱵᱟᱭ ᱚᱞ ᱟᱠᱟᱱᱟ᱾ ᱵᱟᱦᱨᱮ ᱯᱟᱥᱴᱟ ᱥᱮᱫ ᱠᱷᱚᱱ ᱜᱮ ᱚᱞ ᱫᱚ ᱧᱮᱞᱚᱜᱼᱟ, ᱵᱷᱤᱛᱤᱨ ᱥᱮᱫ ᱠᱷᱚᱱᱟᱜ ᱫᱚ ᱵᱟᱝᱟ᱾ ᱟᱨ ᱵᱚᱞᱚᱭᱮᱱᱟᱹᱧ ᱱᱟᱦᱟᱜ ᱦᱟᱱᱛᱮ ᱨᱳᱰ ᱥᱮᱫ ᱠᱷᱚᱱᱟᱜ ᱫᱚ ᱵᱟᱹᱧ ᱫᱮᱠᱷᱟᱣᱟᱫ ᱯᱮᱭᱟ, ᱪᱮᱫᱟᱜ ᱥᱮ ᱜᱟᱹᱰᱤ ᱠᱚ ᱫᱚᱢᱮ ᱦᱮᱡ ᱥᱮᱱᱚᱜ ᱠᱟᱱᱟ ᱟᱨ ᱥᱤᱛᱩᱝ ᱜᱮ ᱵᱩᱡᱷᱟᱹᱜ ᱠᱟᱱᱟ, ᱫᱚᱢᱮ ᱥᱤᱛᱩᱝ ᱦᱚᱸ ᱥᱤᱛᱩᱝ ᱠᱟᱱᱟ᱾ ᱟᱨ ᱥᱟᱭᱠᱮᱞ ᱛᱤᱧ ᱦᱮᱡ ᱟᱠᱟᱱᱟ ᱛᱚ, ᱮᱱᱠᱷᱟᱱ ᱥᱟᱭᱠᱮᱞ ᱛᱮᱦᱚᱸ ᱵᱟᱹᱧ ᱥᱟᱢᱵᱲᱟᱣ ᱫᱟᱲᱮᱭᱟᱜᱼᱟ ᱱᱟᱦᱟᱜ ᱵᱟᱝᱠᱷᱟᱱ᱾ ᱚᱱᱟ ᱠᱷᱟᱹᱛᱤᱨ ᱵᱷᱤᱛᱤᱨ ᱠᱷᱚᱱᱟᱜ ᱜᱮᱧ ᱧᱮᱞ ᱦᱚᱪᱚ ᱠᱮᱫ ᱯᱮ ᱛᱟᱵᱚᱱᱟ᱾ ᱟᱨ ᱤᱧ ᱫᱚ ᱯᱩᱨᱟᱹ ᱵᱷᱤᱛᱤᱨᱤᱧ ᱵᱚᱞᱚᱱᱟ, ᱱᱚᱱᱛᱮ ᱨᱮᱫᱚ ᱟᱞᱮ ᱫᱚ ᱵᱟᱝᱜᱮ, ᱟᱞᱮ ᱫᱚ ᱵᱷᱤᱛᱤᱨ ᱥᱮᱫ ᱨᱮ᱾ ᱚᱱᱛᱮ ᱜᱤᱧ ᱪᱟᱞᱟᱜ ᱠᱟᱱ ᱛᱟᱵᱚᱱᱟ ᱱᱟᱦᱟᱜ ᱵᱷᱤᱛᱤᱨ ᱥᱮᱫ ᱜᱮ᱾ ᱫᱚᱢᱮ ᱫᱟᱦᱟᱲ ᱫᱩᱦᱩᱲ ᱜᱮᱭᱟ, ᱪᱟᱹᱞᱩ ᱦᱚᱸ ᱵᱟᱹᱧ ᱫᱟᱲᱮᱭᱟᱜ ᱠᱟᱱᱟ ᱱᱤᱛᱚᱜ ᱵᱚᱞᱚ ᱥᱩᱨ ᱠᱟᱛᱮᱫ ᱢᱟ᱾ ᱮᱱᱟᱝ ᱫᱚ ᱟᱹᱰᱤ ᱡᱳᱨᱤᱧ ᱯᱷᱟᱸᱫᱟ ᱫᱟᱲᱮᱭᱟᱜᱼᱟ, ᱱᱤᱛᱚᱜ ᱢᱟ ᱫᱟᱦᱟᱲ ᱫᱩᱦᱩᱲ, ᱫᱟᱦᱟᱲ ᱫᱩᱦᱩᱲ, ᱦᱮᱱᱰᱮᱞ ᱜᱮ ᱵᱟᱹᱧ ᱥᱟᱢᱵᱲᱟᱣᱮᱫᱼᱟ, ᱟᱨ ᱪᱤᱠᱟᱹᱛᱮ ᱩᱱᱟᱹᱜ ᱥᱯᱤᱰ ᱛᱮ ᱪᱟᱞᱟᱜ ᱟᱹᱧ᱾ ᱥᱮᱴᱮᱨ ᱡᱟᱣᱨᱟᱜ ᱠᱟᱹᱱᱟᱹᱧ᱾ ᱞᱟᱸᱜᱟᱭᱮᱱᱟᱹᱧ ᱟᱹᱰᱤ ᱡᱳᱨ, ᱫᱟᱠᱟ ᱠᱚᱧ ᱡᱚᱢ ᱞᱮᱜᱼᱟ, ᱞᱟᱡ ᱠᱚ ᱚᱡᱽᱨᱟ ᱪᱟᱵᱟᱭᱮᱱ ᱛᱤᱧᱟᱹ᱾ ᱩᱱᱟᱹᱜ ᱥᱯᱤᱰ ᱛᱮ ᱦᱮᱡ ᱮᱱᱟ᱾ ᱱᱚᱱᱛᱮ ᱢᱟ ᱞᱚᱥᱚᱫ ᱪᱟᱵᱟ, ᱞᱚᱥᱚᱫ ᱪᱟᱵᱟ ᱟᱠᱟᱱᱟ᱾ ᱟᱬᱜᱚᱭᱮᱱᱟᱹᱧ ᱱᱟᱦᱟᱜ᱾ ᱥᱟᱭᱠᱮᱞ ᱫᱚ ᱚᱸᱰᱮ ᱜᱮ ᱵᱟᱹᱜᱤ ᱦᱚᱴᱚᱣᱟᱜ ᱠᱟᱹᱱᱟᱹᱧ ᱚᱱᱮ᱾ ᱟᱨ ᱤᱧ ᱫᱚ ᱪᱟᱞᱟᱜ ᱠᱟᱹᱱᱟᱹᱧ, ᱱᱚᱱᱛᱮ ᱪᱟᱞᱟᱜ ᱟᱹᱧ᱾ ᱚᱸᱰᱮ ᱵᱚᱞᱚᱱᱟᱹᱧ ᱱᱟᱦᱟᱜ᱾ ᱛᱮᱦᱮᱧ ᱢᱟ ᱠᱟᱨ ᱧᱮᱞ ᱧᱟᱢᱮᱫ ᱟᱹᱧ, ᱚᱠᱚᱭ ᱠᱚ ᱯᱟᱪᱮᱫ ᱦᱮᱡ ᱟᱠᱟᱱᱟ ᱠᱚ᱾ ᱟᱪᱪᱷᱟ, ᱪᱚᱞᱚ ᱴᱷᱤᱠ ᱜᱮᱭᱟ, ᱡᱟᱦᱟᱸᱭ ᱜᱮ ᱦᱮᱡ ᱟᱠᱟᱱᱟ ᱠᱚ, ᱧᱮᱞ ᱠᱚᱣᱟᱹᱧ ᱱᱟᱦᱟᱜ ᱵᱷᱤᱛᱤᱨ ᱵᱚᱞᱚ ᱠᱟᱛᱮ ᱚᱠᱚᱭ ᱠᱟᱱᱟ ᱠᱚ᱾ ᱵᱚᱛᱚᱨᱚᱜ ᱠᱷᱟᱱᱤᱧ ᱨᱩᱣᱟᱹᱲ ᱤᱧ ᱪᱟᱞᱟᱜ ᱟᱹᱧ ᱱᱟᱦᱟᱜ, ᱟᱨ ᱵᱟᱹᱧ ᱵᱚᱛᱚᱨᱚᱜ ᱠᱷᱟᱱ ᱱᱟᱦᱟᱜ ᱤᱧ ᱥᱚᱜᱮ ᱵᱚᱞᱚᱱᱟ᱾ ᱟᱨ ᱱᱚᱜᱼᱚᱭ ᱚᱠᱛᱚ ᱢᱟ 10:30 ᱦᱩᱭ ᱜᱚᱫ ᱮᱱᱟ ᱱᱟᱦᱟᱜ, ᱟᱨ ᱤᱧᱤᱧ ᱥᱮᱴᱮᱨ ᱜᱚᱫ ᱮᱱᱟ᱾ ᱵᱚᱞᱚᱭᱮᱱᱟᱹᱧ, ᱵᱚᱞᱚ ᱡᱚᱠᱷᱚᱱ ᱫᱚ ᱵᱟᱹᱧ ᱫᱮᱠᱷᱟᱣ ᱫᱟᱲᱮᱭᱟᱜ ᱯᱮᱭᱟ, ᱵᱟᱨᱦᱮ ᱥᱮᱫ ᱨᱮ ᱫᱚᱢᱮ ᱦᱚᱲ ᱠᱚ ᱯᱮᱨᱮᱡ ᱟᱠᱟᱱᱟ ᱛᱚ, ᱮᱱᱠᱷᱟᱱ ᱚᱱᱟ ᱠᱷᱟᱹᱛᱤᱨ ᱵᱟᱹᱧ ᱫᱮᱠᱷᱟᱣ ᱫᱟᱲᱮᱭᱟᱜ ᱯᱮᱭᱟ᱾ ᱟᱨ ᱱᱚᱜᱼᱚᱭ ᱱᱚᱣᱟ ᱫᱚ ᱯᱨᱮᱠᱴᱤᱠᱮᱞ ᱨᱩᱢ ᱠᱟᱱ ᱛᱟᱞᱮᱭᱟ ᱱᱟᱦᱟᱜ, ᱟᱫᱚ ᱤᱧ ᱫᱚ ᱦᱤᱡᱩᱜ ᱟᱹᱧ ᱢᱟᱱᱮ ᱱᱚᱰᱮ ᱜᱮ ᱵᱚᱞᱚᱱᱟᱹᱧ᱾ ᱞᱩᱜᱽᱲᱤᱡ ᱟᱹᱜᱩ ᱠᱟᱛᱮᱧ ᱦᱤᱡᱩᱜᱼᱟ, ᱚᱱᱟ ᱠᱷᱟᱹᱛᱤᱨ ᱱᱚᱰᱮ ᱜᱮ ᱵᱚᱞᱚᱱᱟᱹᱧ, ᱪᱮᱫᱟᱜ ᱥᱮ ᱱᱚᱰᱮ ᱜᱮ ᱢᱮᱥᱤᱱ ᱢᱮᱱᱟᱜᱼᱟ᱾ ᱡᱟᱦᱟᱸ ᱨᱮ ᱛᱷᱤᱭᱳᱨᱤ ᱠᱚᱠᱚ ᱞᱟᱹᱭ ᱟᱠᱚᱣᱟ ᱥᱮ, ᱚᱱᱟ ᱫᱚ ᱦᱟᱱᱛᱮ ᱫᱷᱟᱨᱟ ᱨᱮ ᱨᱩᱢ ᱢᱮᱱᱟᱜᱼᱟ᱾ ᱫᱮᱠᱷᱟᱣ ᱟᱯᱮ ᱱᱟᱦᱟᱜ ᱡᱩᱫᱤ ᱫᱮᱠᱷᱟᱣ ᱫᱟᱲᱮᱭᱟᱯᱮ ᱠᱷᱟᱱᱤᱧ, ᱟᱨ ᱵᱟᱝᱠᱷᱟᱱ ᱫᱚ ᱱᱟᱦᱟᱜ ᱱᱤᱝᱠᱟᱹ ᱜᱮ, ᱱᱮᱜᱼᱮ ᱱᱤᱝᱠᱟᱹ ᱜᱮ ᱧᱮᱞ ᱦᱚᱪᱚᱭᱮᱫ ᱯᱮ᱾ ᱱᱚᱱᱛᱮ ᱠᱚ ᱢᱮᱥᱤᱱ ᱜᱮ ᱢᱮᱥᱤᱱ ᱜᱮ ᱢᱮᱱᱟᱜᱼᱟ ᱯᱩᱨᱟᱹ᱾ ᱟᱨ ᱠᱚᱢ ᱫᱷᱟᱨᱟ ᱜᱮ ᱦᱚᱲ ᱠᱚᱫᱚ ᱦᱮᱡ ᱠᱟᱱᱟ ᱠᱚ, ᱱᱟᱣᱟ ᱱᱟᱣᱟ ᱫᱚ ᱫᱚᱢᱮ ᱥᱟᱸᱜᱮ ᱥᱟᱸᱜᱮ ᱠᱚ ᱦᱤᱡᱩᱜ ᱠᱟᱱ ᱛᱟᱦᱮᱱᱟ᱾ ᱱᱚᱜᱼᱚᱭ ᱱᱚᱜᱼᱚ ᱱᱟ ᱟᱹᱜᱩ ᱠᱟᱜᱼᱟᱹᱧ, ᱠᱷᱟᱹᱡᱟᱹᱲᱤ ᱟᱨ ᱜᱷᱩᱜᱽᱱᱤ᱾ ᱢᱟᱱᱮ ᱦᱮᱡ ᱥᱚᱸᱜᱮ ᱛᱚᱨᱟ ᱱᱚᱰᱮ ᱱᱟᱥᱛᱟ ᱮᱢᱟ ᱞᱮ ᱜᱮᱭᱟ ᱠᱚ᱾ ᱟᱫᱚ ᱤᱧ ᱫᱚ ᱵᱟᱹᱧ ᱡᱚᱢ ᱵᱟᱲᱟᱭ ᱛᱟᱦᱮᱱᱤᱧ ᱰᱷᱮᱨ ᱫᱚ, ᱠᱷᱟᱹᱡᱟᱹᱲᱤ ᱡᱩᱫᱤ ᱮᱢᱚᱜ ᱠᱷᱟᱱ ᱠᱚ᱾ ᱟᱫᱚ ᱛᱮᱦᱮᱧ ᱫᱚ ᱮᱱᱛᱮ ᱨᱮᱦᱚᱸ ᱥᱟᱭᱠᱮᱞ ᱛᱮ ᱦᱟᱱᱠᱟ ᱛᱮ ᱟᱹᱪᱩᱨ ᱦᱮᱡ ᱮᱱᱟᱹᱧ ᱥᱮ, ᱦᱮᱡ ᱦᱮᱡ ᱛᱮᱜᱮ ᱚᱲᱟᱜ ᱨᱮ ᱫᱟᱠᱟᱧ ᱡᱚᱢ ᱠᱟᱜ ᱨᱮᱦᱚᱸ ᱱᱤᱛᱚᱜ ᱫᱟᱠᱟ ᱨᱮᱸᱜᱮᱡ ᱠᱤᱫᱤᱧᱟ ᱟᱨᱦᱚᱸ᱾ ᱮᱱᱠᱷᱟᱱ ᱟᱫᱚ ᱦᱟᱛᱟᱣ ᱠᱮᱫ ᱜᱤᱭᱟᱹᱧ᱾ ᱟᱫᱚ ᱮᱱᱠᱷᱟᱱ ᱤᱧ ᱦᱚᱸ ᱡᱚᱢ ᱞᱮᱜᱮ ᱛᱟᱦᱞᱮᱧ ᱠᱷᱟᱹᱡᱟᱹᱲᱤ ᱟᱨ ᱜᱷᱩᱜᱽᱱᱤ᱾ ᱩᱱᱠᱩ ᱢᱟ ᱱᱟᱦᱟᱜ ᱦᱩᱭ ᱵᱟᱲᱟᱭᱮᱱᱟ, ᱢᱟᱱᱮ ᱡᱚᱢ ᱵᱟᱲᱟ ᱠᱮᱫ ᱟᱹᱧ ᱱᱟᱦᱟᱜ᱾ ᱛᱚ ᱱᱤᱛᱚᱜ ᱫᱚ ᱱᱟᱦᱟᱜ ᱤᱧ ᱥᱤᱞᱟᱹᱭ ᱞᱟᱹᱜᱤᱫ ᱱᱟᱦᱟᱜ᱾ ᱱᱚᱜᱼᱚᱭ ᱛᱚᱨᱟ ᱢᱮᱥᱤᱱ ᱛᱤᱧ ᱱᱚᱸᱰᱮ ᱜᱤᱧ ᱦᱮᱡ ᱠᱟᱛᱮᱧ ᱫᱩᱲᱩᱵ ᱞᱮᱱᱟ, ᱱᱚᱸᱰᱮ ᱜᱮ ᱱᱟᱦᱟᱜ ᱤᱧ ᱥᱤᱞᱟᱹᱭᱟ᱾ ᱞᱩᱜᱽᱲᱤ ᱠᱚ ᱟᱹᱜᱩ ᱠᱟᱜ ᱟᱹᱧ ᱛᱚ, ᱚᱱᱟ ᱠᱚᱜᱮ ᱥᱤᱞᱟᱹᱭ ᱞᱟᱦᱟ ᱞᱮᱜᱤᱧ᱾ ᱟᱨ ᱛᱤᱱᱟᱹᱜ ᱜᱷᱟᱹᱲᱤᱡ ᱥᱤᱞᱟᱹᱭ ᱟᱹᱧ ᱱᱟᱦᱟᱜ, ᱤᱱᱟᱹ ᱯᱚᱨᱮ ᱜᱮ ᱨᱚᱯᱚᱲᱟᱵᱚᱱ ᱱᱟᱦᱟᱜ᱾ ᱥᱤᱞᱟᱹᱭ ᱛᱩᱞᱩᱡ ᱢᱟ ᱵᱟᱹᱧ ᱧᱮᱞ ᱦᱚᱪᱚ ᱫᱟᱲᱮᱭᱟᱯᱮ ᱜᱮᱭᱟ ᱱᱟᱦᱟᱜ᱾ ᱟᱨ ᱚᱠᱛᱚ ᱢᱟ ᱱᱟᱦᱟᱜ ᱱᱚᱜᱼᱚᱭ 1:30 ᱵᱟᱡᱮ ᱦᱩᱭ ᱜᱚᱫ ᱮᱱᱟ, ᱛᱚ ᱟᱹᱣᱨᱤ ᱜᱤᱧ ᱥᱤᱞᱟᱹᱭ ᱦᱩᱭᱟ ᱱᱤᱛ ᱦᱚᱸ, ᱢᱟᱱᱮ ᱠᱤᱪᱷᱤ ᱜᱟᱱ ᱵᱟᱧᱪᱟᱣ ᱟᱠᱟᱱ ᱜᱮᱭᱟ᱾ ᱟᱨ ᱱᱤᱛᱚᱜ ᱢᱟ ᱛᱤᱠᱤᱱ ᱮᱱᱟ, ᱚᱱᱟ ᱠᱷᱟᱹᱛᱤᱨ ᱱᱚᱜᱼᱚᱭ ᱫᱟᱠᱟ ᱠᱚ ᱮᱢ ᱟᱠᱟᱫ ᱞᱮᱭᱟ ᱱᱟᱦᱟᱜ᱾ ᱛᱚ ᱫᱟᱠᱟᱧ ᱟᱹᱜᱩ ᱠᱟᱜᱼᱟ, ᱛᱚ ᱫᱟᱠᱟ ᱞᱟᱦᱟ ᱡᱚᱢ ᱞᱮᱜᱤᱧ, ᱤᱱᱟᱹ ᱯᱚᱨᱮ ᱱᱟᱦᱟᱜ ᱥᱤᱞᱟᱹᱭ ᱦᱩᱭᱟᱹᱧ ᱡᱟᱦᱟᱸ ᱛᱤᱱᱟᱹᱜ ᱵᱟᱹᱠᱤ ᱦᱮᱱᱟᱜᱼᱟ ᱚᱱᱟ ᱠᱚᱫᱚ᱾ ᱟᱨ ᱱᱤᱛᱚᱜ ᱥᱤᱞᱟᱹᱭ ᱠᱚᱢᱟ ᱱᱟᱦᱟᱜ ᱤᱧ ᱦᱩᱭ ᱵᱟᱲᱟ ᱠᱮᱜᱼᱟ, ᱟᱨ 2:30 ᱦᱩᱭᱱᱟ᱾ ᱟᱫᱚ ᱢᱚᱱᱮᱭᱮᱫ ᱟᱹᱧ ᱱᱤᱛᱚᱜ ᱫᱚ ᱚᱲᱟᱜ ᱪᱟᱞᱟᱜ ᱟᱹᱧ ᱱᱟᱦᱟᱜ᱾ ᱚᱱᱠᱟ ᱢᱟ ᱪᱷᱩᱴᱤ ᱢᱟ 4ᱴᱟ ᱞᱮ ᱪᱷᱩᱴᱤᱜᱼᱟ, ᱟᱨ ᱛᱮᱦᱮᱧ ᱫᱚ ᱞᱟᱦᱟ ᱨᱮᱜᱮ ᱪᱟᱞᱟᱜ ᱟᱹᱧ ᱱᱟᱦᱟᱜ᱾ ᱚᱱᱟ ᱠᱷᱟᱹᱛᱤᱨ ᱱᱤᱛᱚᱜ ᱫᱚ ᱪᱟᱞᱟᱜ ᱟᱹᱧ, ᱥᱟᱢᱴᱟᱣ ᱡᱟᱣᱨᱟᱭ ᱟᱹᱧ ᱡᱚᱛᱚ ᱱᱚᱣᱟ ᱠᱚ᱾ ᱱᱚᱜᱼᱚᱭ ᱱᱟᱜ ᱥᱟᱢᱴᱟᱣ ᱦᱩᱭ ᱵᱟᱲᱟ ᱜᱚᱫ ᱠᱮᱜᱼᱟᱹᱧ, ᱱᱚᱜᱼᱚᱭ ᱛᱟᱨᱟ ᱛᱤᱧ᱾ ᱛᱚ ᱱᱤᱛᱚᱜ ᱫᱚᱧ ᱪᱟᱞᱟᱣ ᱩᱛᱟᱹᱨᱚᱜ ᱠᱟᱱᱟ᱾ ᱟᱨ ᱱᱚᱣᱟ ᱨᱩᱢ ᱠᱷᱚᱱᱟᱜ ᱫᱚ ᱱᱟᱜ ᱚᱰᱚᱠ ᱩᱛᱟᱹᱨ ᱮᱱᱟᱹᱧ᱾ ᱟᱨ ᱱᱚᱜᱼᱚ ᱱᱚᱛᱮ ᱨᱮᱫᱚ ᱱᱟᱜ ᱜᱮ ᱛᱷᱤᱭᱳᱨᱤ ᱠᱚ ᱞᱟᱹᱭ ᱟᱞᱮ ᱛᱟᱦᱮᱱᱟ, ᱪᱮᱫ ᱞᱮᱠᱟ ᱜᱮᱫ ᱦᱩᱭᱩᱜᱼᱟ, ᱪᱮᱫ ᱞᱮᱠᱟ ᱱᱟᱯ ᱠᱚ, ᱚᱱᱟ ᱠᱚ᱾ ᱦᱟᱸᱰᱮ ᱫᱚ ᱠᱷᱟᱹᱞᱤ ᱥᱤᱞᱟᱹᱭ ᱜᱮ᱾ ᱪᱮᱛᱟᱱ ᱥᱮᱱ ᱦᱚᱸ ᱨᱩᱢ ᱢᱮᱱᱟᱜᱼᱟ, ᱱᱚᱱᱛᱮ ᱨᱮᱫᱚ ᱠᱚᱢᱯᱤᱭᱩᱴᱟᱨ ᱠᱞᱟᱥ ᱟᱠᱚ᱾ ᱛᱚ ᱟᱞᱮ ᱫᱚ ᱵᱟᱞᱮ ᱫᱮᱡ ᱵᱟᱲᱟᱜᱼᱟ ᱫᱮᱡ ᱠᱚᱫᱚ᱾ ᱦᱮᱸ, ᱱᱚᱜᱼᱚᱭ ᱛᱤᱧ ᱦᱟᱸᱜ ᱥᱟᱭᱠᱮᱞ, ᱮᱱᱟᱝ ᱥᱟᱭᱠᱮᱞ ᱛᱮᱜᱮ ᱦᱮᱡ ᱠᱟᱹᱱᱟᱹᱧ ᱛᱚ᱾ ᱱᱤᱛᱚᱜ ᱦᱚᱸ ᱥᱟᱭᱠᱮᱞ ᱛᱮᱜᱮ ᱨᱩᱣᱟᱹᱲᱟᱹᱧ᱾ ᱱᱟᱛᱮ ᱢᱮᱥᱤᱱ ᱦᱚᱸ ᱞᱮᱵᱮᱫ ᱟᱨ ᱥᱟᱭᱠᱮᱞ ᱦᱚᱸ ᱯᱷᱟᱸᱫᱟ, ᱟᱹᱰᱤ ᱢᱩᱥᱠᱤᱞ᱾ ᱟᱨ ᱫᱚᱠᱟᱱ ᱦᱟᱸᱜ ᱠᱟᱹᱴᱤᱡ ᱵᱚᱞᱚ ᱛᱚᱨᱟ ᱧᱚᱜ ᱠᱟᱹᱱᱟᱹᱧ᱾ ᱪᱷᱳᱞᱟ ᱪᱟᱵᱟ ᱟᱠᱟᱱᱟ ᱛᱚ, ᱚᱱᱟ ᱪᱷᱳᱞᱟ ᱦᱟᱛᱟᱣ ᱛᱚᱨᱟᱭᱮᱫ ᱟᱹᱧ᱾ ᱫᱤᱱ ᱜᱮ ᱥᱮᱛᱟᱜ ᱠᱷᱟᱱ ᱪᱷᱳᱞᱟ ᱡᱚᱢᱟᱭ, ᱟᱹᱭᱩᱵ ᱨᱮ ᱞᱚᱦᱚᱫ ᱮᱭᱟᱹᱧ ᱛᱚ, ᱮᱱᱠᱷᱟᱱ ᱫᱚ ᱚᱱᱟ ᱪᱟᱵᱟ ᱟᱠᱟᱱᱟ᱾ ᱟᱫᱚ ᱪᱷᱳᱞᱟ ᱱᱟᱜ ᱦᱟᱛᱟᱣ ᱛᱚᱨᱟᱭᱮᱫ ᱟᱹᱧ, ᱱᱚᱜᱼᱚᱭ ᱫᱚᱠᱟᱱ ᱦᱮᱡ ᱠᱟᱹᱱᱟᱹᱧ᱾ ᱚᱱᱟ ᱦᱟᱛᱟᱣ ᱦᱩᱭ ᱠᱮᱜᱼᱟᱹᱧ, ᱱᱚᱜᱼᱚᱭ ᱛᱚᱨᱟ ᱪᱷᱳᱞᱟ, ᱟᱨ ᱱᱚᱣᱟ ᱫᱚ ᱤᱧ ᱵᱟᱠᱷᱨᱟ ᱡᱚᱢᱟᱜ ᱟᱭᱤᱥᱠᱨᱤᱢ᱾ ᱱᱚᱜᱼᱚᱭ ᱦᱟᱛᱟᱣ ᱠᱮᱜᱼᱟᱹᱧ᱾ ᱟᱹᱰᱤ ᱫᱤᱱ ᱠᱷᱚᱱ ᱵᱟᱝ ᱡᱚᱢ ᱠᱚᱧ, ᱡᱚᱢ ᱥᱟᱱᱟ ᱠᱤᱫᱤᱧᱟ, ᱛᱚ ᱚᱱᱟ ᱪᱤᱠᱟᱹ ᱦᱟᱛᱟᱣ ᱠᱮᱜᱼᱟᱹᱧ ᱦᱟᱸᱜ᱾ ᱟᱨ ᱛᱮᱦᱮᱧ ᱢᱟ ᱥᱤᱛᱩᱝ ᱦᱚᱸ ᱩᱱᱟᱹᱜ ᱥᱤᱛᱩᱝ ᱠᱟᱱᱟ ᱥᱮ, ᱡᱚᱢ ᱨᱮᱦᱚᱸ ᱟᱹᱰᱤ ᱢᱚᱡᱽ ᱜᱮ ᱵᱩᱡᱷᱟᱹᱜ ᱠᱟᱱᱟ ᱯᱩᱨᱟᱹ᱾ ᱟᱨ ᱱᱤᱛᱚᱜ ᱫᱚ ᱱᱟᱦᱟᱜ ᱟᱞᱮ ᱪᱷᱟᱴᱠᱟ ᱨᱳᱰ ᱤᱧ ᱥᱮᱴᱮᱨ ᱜᱚᱫ ᱟᱠᱟᱱᱟ᱾ ᱟᱨ ᱱᱤᱛᱚᱜ ᱫᱚ ᱱᱟᱦᱟᱜ ᱛᱟᱵᱚ ᱱᱚᱜᱼᱚᱭ ᱯᱳᱞᱴᱨᱤ ᱟᱹᱜᱩ ᱱᱟᱦᱟᱜ ᱤᱧ ᱪᱟᱞᱟᱜ ᱠᱟᱱ ᱛᱟᱵᱚᱱᱟ, ᱟᱨ ᱢᱚᱴᱩ ᱱᱟᱦᱟᱜ ᱜᱚᱲᱚ ᱟᱠᱟᱫᱤᱧᱟ᱾ ᱟᱨ ᱵᱟᱹᱦᱩ ᱫᱚ ᱦᱮᱡ ᱜᱚᱫᱚᱜ ᱠᱟᱱ ᱛᱟᱦᱮᱱᱟᱭ, ᱚᱸᱰᱮ ᱫᱩᱣᱟᱹᱨ ᱨᱮᱞᱤᱧ ᱧᱟᱢ ᱠᱮᱫᱮᱭᱟ, ᱚᱲᱟᱜ ᱫᱩᱣᱟᱹᱨ ᱨᱮ᱾ ᱟᱨ ᱤᱧ ᱦᱚᱸ ᱱᱟᱦᱟᱜ ᱤᱧ ᱩᱰᱩᱠ ᱜᱚᱫᱚᱜ ᱠᱟᱱ ᱛᱟᱦᱮᱱᱟ᱾ ᱟᱨ ᱚᱸᱰᱮ ᱞᱤᱧ ᱧᱟᱯᱟᱢᱮᱱᱟ ᱱᱟᱦᱟᱜ, ᱛᱚ ᱯᱷᱳᱱ ᱫᱚᱧ ᱟᱹᱜᱩ ᱛᱚᱨᱟ ᱠᱮᱭᱟ ᱱᱟᱦᱟᱜ ᱤᱧ᱾ ᱟᱨ ᱱᱚᱜᱼᱚᱭ ᱡᱟᱹᱯᱤᱫ ᱡᱟᱹᱯᱤᱫ ᱜᱤᱧ ᱧᱮᱞᱚᱜ ᱠᱟᱱ ᱛᱟᱦᱮᱱᱟ, ᱪᱮᱫᱟᱜ ᱥᱮ ᱡᱟᱹᱯᱤᱫ ᱵᱮᱨᱮᱫ ᱛᱚᱨᱟ ᱴᱟᱴᱠᱟ ᱜᱮᱞᱤᱧ ᱦᱮᱡ ᱟᱠᱟᱱᱟ ᱱᱟᱦᱟᱜ᱾ ᱟᱨ ᱢᱚᱴᱩ ᱱᱟᱦᱟᱜ ᱱᱚᱛᱮ ᱨᱮ ᱢᱟᱜᱟᱣ ᱜᱚᱫ ᱠᱮᱫ ᱛᱟᱹᱞᱤᱧᱟᱭ ᱱᱟᱦᱟᱜ᱾ ᱱᱚᱜᱼᱚᱭ ᱛᱚᱨᱟ ᱥᱤᱸᱜᱟᱹᱲᱟ ᱢᱮᱱᱟᱜᱼᱟ ᱱᱟᱦᱟᱜ ᱟᱨ ᱪᱤᱠᱮᱱ ᱯᱚᱠᱚᱲᱟ ᱱᱟᱦᱟᱜ᱾ ᱛᱚ ᱱᱚᱣᱟ ᱱᱟᱦᱟᱜ ᱡᱚᱢ ᱡᱚᱢ ᱛᱮᱞᱤᱧ ᱪᱟᱞᱟᱜ ᱠᱟᱱᱟ ᱱᱟᱦᱟᱜ ᱱᱤᱛᱚᱜ ᱫᱚ᱾ ᱟᱨ ᱨᱩᱣᱟᱹᱲ ᱟᱹᱞᱤᱧ ᱱᱟᱦᱟᱜ, ᱛᱤᱨᱮᱞᱤᱧ ᱨᱩᱣᱟᱹᱲ ᱠᱟᱱᱟ, ᱞᱮᱴ ᱧᱚᱜᱚᱜ ᱜᱮᱭᱟ, ᱠᱚᱢ ᱥᱮ ᱠᱚᱢ 40-45 ᱢᱤᱱᱤᱴ ᱢᱟ ᱞᱟᱜᱟᱜ ᱜᱮᱭᱟ ᱱᱟᱦᱟᱜ᱾ ᱟᱨ ᱨᱩᱣᱟᱹᱲ ᱠᱟᱛᱮ ᱱᱟᱦᱟᱜ ᱵᱷᱤᱰᱤᱭᱳ ᱞᱤᱧ ᱫᱮᱠᱷᱟᱣ ᱟᱯᱮᱭᱟ, ᱥᱮ ᱪᱮᱫ? ᱦᱳᱭ᱾ ᱛᱚ ᱴᱷᱤᱠ ᱜᱮᱭᱟ ᱛᱚᱵᱮ᱾ ᱟᱨ ᱱᱤᱛᱚᱜ ᱫᱚ ᱱᱟᱦᱟᱜ ᱤᱧ ᱦᱮᱡ ᱨᱩᱣᱟᱹᱲ ᱟᱠᱟᱱᱟ ᱱᱟᱦᱟᱜ ᱯᱳᱞᱴᱨᱤ ᱟᱹᱜᱩ ᱠᱷᱚᱱ ᱫᱚ᱾ ᱟᱨ ᱱᱟᱦᱟᱜ ᱱᱚᱜᱼᱚᱭ ᱱᱚᱰᱮ ᱫᱟᱜ ᱯᱮᱨᱮᱡᱮᱜᱼᱟ ᱞᱤᱧ ᱱᱟᱦᱟᱜ ᱱᱚᱜᱼᱚᱭ ᱛᱚᱨᱟ᱾ ᱟᱨ ᱤᱧ ᱫᱚ ᱰᱷᱮᱠᱚᱡ ᱦᱚᱪᱚᱧ ᱠᱟᱱᱟ ᱱᱟᱦᱟᱜ, ᱟᱨ ᱰᱷᱮᱠᱚᱡ ᱤᱧ ᱟᱨ ᱟᱡ ᱫᱚᱭ ᱛᱤᱸᱜᱩ ᱟᱠᱟᱱᱟ ᱱᱟᱦᱟᱜ᱾ ᱛᱮᱦᱮᱧ ᱫᱚᱭ ᱜᱚᱲᱚ ᱟᱠᱟᱫᱤᱧᱟ ᱦᱟᱸᱜ, ᱪᱮᱫᱟᱜ ᱥᱮ ᱞᱮᱴ ᱧᱚᱜ ᱮᱱ ᱜᱮᱭᱟ ᱯᱳᱞᱴᱨᱤ ᱟᱹᱜᱩ ᱵᱟᱲᱟ ᱛᱮᱜᱮ᱾ ᱟᱨ ᱡᱟᱹᱯᱤᱫ ᱧᱚᱜ ᱞᱮᱫ ᱛᱟᱦᱮᱱᱤᱧ ᱥᱮ ᱠᱟᱹᱴᱤᱡ, ᱚᱱᱟᱛᱮ ᱱᱟᱦᱟᱜ ᱞᱮᱴ ᱧᱚᱜ ᱜᱤᱧ ᱪᱟᱞᱟᱣ ᱮᱱᱟ ᱯᱳᱞᱴᱨᱤ ᱟᱹᱜᱩ ᱱᱟᱦᱟᱜ᱾ ᱟᱨ ᱜᱟᱹᱰᱤ ᱦᱚᱸ ᱵᱟᱭ ᱛᱟᱦᱮᱸ ᱠᱟᱱᱟ᱾ ᱟᱢ ᱵᱟᱠᱷᱨᱟ ᱞᱟᱹᱰᱩᱧ ᱟᱹᱜᱩ ᱠᱟᱜᱼᱟ᱾ ᱞᱟᱹᱰᱩ? ᱟᱨ ᱫᱮ ᱛᱚᱵᱮ᱾ ᱫᱟᱜ ᱤᱫᱤ ᱦᱩᱭ ᱞᱮᱱᱟ ᱥᱮ, ᱦᱚᱨᱚᱵᱚᱨᱚᱜ ᱠᱟᱱᱟ᱾ ᱟᱨ ᱮᱱᱟᱝ ᱨᱮᱜᱮ ᱛᱚ ᱱᱚᱛᱮᱢ ᱟᱹᱜᱩ ᱛᱚᱨᱟ ᱠᱮᱭᱟ ᱦᱩᱱᱟᱹᱝ᱾ ᱟᱹᱜᱩ ᱠᱚᱣᱟ᱾ ᱟᱹᱜᱩ ᱠᱚᱣᱟ᱾ ᱟᱫᱚ ᱟᱢ ᱱᱚᱰᱮᱢ ᱟᱹᱜᱩ ᱛᱚᱨᱟ ᱠᱟᱜᱼᱟ? ᱦᱮᱸ᱾ ᱛᱟᱦᱚᱞᱮ ᱢᱟ ᱱᱟᱯᱟᱭ ᱜᱮ, ᱡᱚᱢ ᱦᱩᱭᱩᱜᱼᱟ ᱱᱟᱦᱟᱜ ᱛᱟᱦᱚᱞᱮ᱾ ᱱᱤᱛᱚᱜ ᱱᱟᱦᱟᱜ ᱱᱚᱜᱼᱚᱭ ᱞᱤᱧ ᱰᱷᱮᱠᱚᱡ ᱯᱮᱨᱮᱡ ᱜᱚᱫ ᱠᱮᱜᱼᱟ ᱱᱟᱦᱟᱜ᱾ ᱟᱨ ᱚᱠᱟ? ᱟᱢᱟᱜ ᱵᱟᱨᱭᱟ, ᱤᱧᱟᱹᱜ ᱵᱟᱨᱭᱟ, ᱯᱩᱱᱭᱟᱹ, ᱯᱩᱱᱭᱟᱹ ᱨᱮᱜᱮ ᱪᱤᱠᱟᱹᱢ ᱤᱫᱤᱭᱟ ᱢᱟᱥᱮ? ᱚᱱᱠᱟ ᱰᱷᱮᱠᱚᱪᱮᱜᱼᱟ, ᱞᱟᱜᱽᱲᱮ ᱮᱱᱮᱡ ᱪᱮᱫ ᱞᱮᱠᱟ ᱰᱷᱮᱠᱚᱪᱮᱜᱼᱟ᱾ ᱱᱤᱛᱚᱜ ᱫᱚ ᱱᱟᱦᱟᱜ ᱱᱚᱰᱮ ᱞᱤᱧ ᱫᱩᱲᱩᱵ ᱟᱠᱟᱱᱟ ᱟᱨ ᱡᱟᱨᱟᱞ ᱡᱟᱨᱟᱞ ᱥᱤᱛᱩᱝ ᱠᱷᱚᱱ ᱨᱩᱣᱟᱹᱲ ᱠᱟᱛᱮ ᱦᱮᱸᱫᱮ ᱜᱮ ᱧᱮᱞᱚᱜ ᱠᱟᱱᱟᱭ, ᱥᱮ ᱪᱮᱫ? ᱟᱨ ᱱᱚᱜᱼᱚ ᱱᱟ ᱱᱟᱦᱟᱜ ᱪᱮᱫ ᱟᱨᱟᱜ ᱜᱮ ᱧᱮᱞᱚᱜ ᱠᱟᱱᱟ, ᱱᱚᱜᱼᱚ ᱱᱟ ᱥᱤᱞᱟᱹᱭ ᱟᱹᱜᱩ ᱟᱠᱟᱫ ᱛᱤᱧᱟᱹ᱾ ᱥᱮ ᱪᱮᱫ ᱠᱟᱱᱟ? ᱚ, ᱡᱷᱚᱞᱟ ᱠᱟᱱᱟ, ᱡᱷᱚᱞᱟ᱾ ᱱᱟᱜᱼᱟ ᱚᱱᱟ ᱡᱷᱚᱞᱟ ᱛᱟᱦᱮᱸ ᱛᱤᱧ ᱫᱚ ᱟᱨᱚ ᱱᱟᱜᱼᱟ᱾ ᱱᱚᱣᱟ ᱫᱚ ᱢᱟᱨᱮᱭᱮᱱᱟ᱾ ᱟᱨ ᱛᱤᱱᱟᱹᱜ ᱜᱟᱱ ᱟᱫᱚᱢ ᱥᱤᱞᱟᱹᱭ ᱧᱟ? ᱱᱚᱣᱟ ᱫᱚ ᱱᱟᱣᱟᱱᱟᱜ, ᱱᱚᱣᱟ ᱢᱟᱨᱮ ᱞᱮᱱᱠᱷᱟᱱ ᱟᱨᱦᱚᱸ ᱱᱟᱣᱟᱱᱟᱜ ᱤᱧ ᱵᱮᱱᱟᱣᱟ᱾ ᱟᱨ ᱡᱩᱞᱩᱯ ᱫᱚᱢ ᱪᱤᱠᱟᱹᱭᱟ? ᱡᱩᱞᱩᱯᱟᱢ ᱥᱮ ᱪᱮᱫ? ᱥᱮ ᱯᱩᱞᱴᱤ ᱩᱵ ᱮᱢ ᱡᱩᱞᱩᱯᱟ? ᱜᱮᱫ ᱠᱟᱛᱮ ᱜᱤᱧ ᱵᱮᱱᱟᱣ ᱟᱠᱟᱫᱼᱟ᱾ ᱱᱚᱣᱟ ᱫᱚ ᱵᱟᱨᱥᱤᱧ ᱜᱟᱱ ᱠᱷᱟᱱ ᱜᱮ ᱚᱲᱮᱡᱚᱜᱼᱟ ᱪᱮ ᱡᱟᱦᱟᱸ ᱞᱮᱠᱟᱧ ᱵᱩᱡᱷᱟᱹᱣᱮᱫᱼᱟ᱾ ᱵᱟᱭ ᱚᱲᱮᱡᱚᱜᱼᱟ, ᱤᱧᱤᱧ ᱥᱤᱞᱟᱹᱭ ᱟᱠᱟᱫᱼᱟ᱾ ᱪᱮᱫ ᱠᱟᱱᱟ? ᱯᱞᱟᱥᱴᱤᱠ ᱵᱷᱤᱛᱤᱨ ᱨᱮᱢ ᱫᱚᱦᱚ ᱟᱠᱟᱫᱟ, ᱱᱚᱜᱼᱚᱭ ᱛᱟᱨᱟᱭ, ᱱᱚᱜᱼᱚᱭ ᱠᱟᱭᱨᱟ ᱵᱤᱞᱤ᱾ ᱞᱟᱲᱟᱢ ᱞᱩᱲᱩᱢ ᱡᱚᱢ ᱦᱩᱭᱩᱜᱼᱟ ᱱᱟᱦᱟᱜ᱾ ᱦᱮᱸ? ᱤᱧ ᱦᱚᱸ ᱢᱤᱫᱴᱤᱡ, ᱤᱧ ᱦᱚᱸ ᱢᱤᱫᱴᱤᱡ᱾ ᱛᱤᱱᱟᱹᱜ? ᱵᱟᱨᱭᱟ, ᱵᱟᱨᱭᱟ ᱟᱹᱜᱩ ᱠᱚᱣᱟ, ᱵᱟᱨᱭᱟ᱾ ᱟᱢ ᱫᱚ ᱪᱮᱫ ᱮᱢ ᱡᱚᱢᱟ? ᱟᱢ ᱟᱹᱜᱩ ᱦᱚᱲ ᱛᱷᱚᱲᱤ ᱠᱚ ᱡᱚᱢᱟ᱾ ᱯᱮᱭᱟ ᱛᱟᱦᱮᱸ, 10 ᱴᱟᱠᱟ ᱨᱮᱱᱟᱜ ᱤᱧ ᱦᱟᱛᱟᱣ ᱞᱮᱫ, ᱯᱮᱭᱟ, ᱟᱫᱚ ᱨᱮᱭᱟᱧ ᱮᱢᱟ ᱫᱮ᱾ ᱱᱚᱜᱼᱚᱭ ᱢᱤᱫᱴᱟᱝ ᱜᱮ ᱟᱹᱜᱩ ᱥᱟᱨᱮᱡ ᱟᱠᱟᱫᱤᱧᱟᱭ, ᱟᱨ ᱱᱮᱜᱼᱮ ᱱᱤᱭᱟᱹ ᱢᱤᱫᱴᱟᱝ ᱜᱮ ᱡᱚᱢ ᱦᱚᱪᱚᱧ ᱠᱟᱱᱟᱭ᱾ ᱟᱨ ᱱᱚᱛᱮ ᱨᱮ ᱫᱚᱨᱥᱚᱠ ᱠᱚ ᱢᱮᱱᱟᱜ ᱠᱚᱜᱮᱭᱟ, ᱟᱨᱚ ᱦᱚᱲ ᱠᱚ, ᱱᱩᱭ ᱢᱩᱴᱩᱭ ᱦᱮᱡ ᱟᱠᱟᱱ ᱛᱟᱞᱮᱭᱟ, ᱱᱩᱭ ᱢᱩᱴᱩ ᱟᱨ ᱪᱮᱫ ᱡᱤᱧ ᱦᱟᱹᱴᱤᱧᱟᱭᱟ, ᱚᱱᱟ ᱴᱷᱤᱠᱟᱹ ᱵᱟᱹᱧ ᱫᱟᱲᱮᱭᱟᱜ ᱠᱟᱱᱟ᱾ ᱰᱷᱮᱨ ᱧᱚᱜ ᱮᱢ ᱟᱹᱜᱩᱭᱟ ᱛᱚᱵᱮ ᱨᱮᱥᱮ᱾ ᱯᱩᱭᱥᱟᱹ ᱫᱚᱨᱠᱟᱨ᱾ ᱯᱩᱭᱥᱟᱹ ᱦᱟᱱᱮ ᱦᱤᱞᱳᱜ 10 ᱴᱟᱠᱟ ᱯᱩᱭᱥᱟᱹᱧ ᱮᱢᱟᱫ ᱢᱮ ᱛᱟᱦᱮᱱᱟ, 3 ᱠᱮᱡᱤ ᱜᱟᱱ ᱦᱩᱭ ᱠᱚᱜᱼᱟ ᱚᱱᱟ᱾ ᱦᱮᱸ᱾ ᱢᱟᱥᱮ ᱳᱡᱚᱱ ᱢᱮ, ᱦᱟᱸᱰᱮ ᱦᱟᱸᱰᱮ ᱳᱡᱚᱱ ᱢᱮ᱾ ᱳᱡᱚᱱ ᱢᱮ᱾ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱤᱧ ᱫᱚ ᱱᱟᱦᱟᱜ ᱱᱤᱛᱚᱜ ᱯᱳᱞᱴᱨᱤ ᱠᱚᱧ ᱠᱟᱴᱤᱝ ᱵᱟᱲᱟ ᱠᱚᱣᱟ ᱱᱟᱦᱟᱜ, ᱟᱨ ᱱᱩᱭ ᱫᱚ ᱱᱟᱦᱟᱜ ᱟᱭᱳ ᱦᱚᱲ ᱛᱟᱵᱚ ᱫᱚᱭ ᱪᱟᱞᱟᱜᱼᱟᱭ ᱱᱟᱦᱟᱜ, ᱥᱮ ᱪᱮᱫ? ᱤᱧ ᱫᱚ ᱚᱠᱚᱭ ᱟᱭᱳ ᱠᱟᱱᱟᱭ? ᱤᱧᱤᱡ ᱵᱟᱹᱦᱩ ᱠᱟᱱᱟᱢ, ᱟᱫᱚ ᱦᱚᱲᱤᱡ ᱫᱚ ᱟᱭᱳ ᱠᱟᱱᱟᱢ᱾ ᱵᱟ᱾ ᱟᱨ ᱱᱤᱛᱚᱜ ᱫᱚ ᱱᱟᱦᱟᱜ ᱯᱷᱳᱱ ᱤᱫᱤ ᱛᱚᱨᱟᱭ ᱞᱟᱹᱜᱤᱫ ᱛᱟᱹᱞᱤᱧᱟ, ᱤᱫᱤᱭᱟᱢ ᱥᱮ? ᱟᱨᱦᱚᱸ ᱵᱞᱚᱜ ᱠᱚ ᱪᱮᱫ ᱠᱚ ᱵᱮᱱᱟᱣ ᱱᱟ ᱚᱱᱛᱮ ᱨᱮ ᱱᱟᱦᱟᱜ ᱫᱮᱠᱷᱟᱣ ᱯᱮ, ᱱᱟᱣᱟ ᱱᱟᱣᱟ ᱡᱤᱱᱤᱥ ᱠᱚ ᱪᱮᱫ ᱠᱚ ᱩᱛᱩᱭᱮᱫᱼᱟ, ᱵᱮᱸᱜᱟᱲ ᱥᱮ ᱠᱟᱭᱨᱟᱭ ᱩᱛᱩᱭᱮᱫᱼᱟ ᱱᱟᱦᱟᱜ᱾ ᱛᱚ ᱴᱷᱤᱠ ᱜᱮᱭᱟ, ᱦᱮᱸ? ᱚᱱᱛᱮ ᱫᱚᱠᱟᱱ ᱥᱮᱫ ᱠᱷᱚᱱᱟᱜ ᱫᱚ ᱱᱟᱦᱟᱜ ᱤᱧ ᱨᱩᱣᱟᱹᱲ ᱦᱮᱡ ᱜᱚᱫ ᱮᱱᱟ, ᱟᱨ ᱨᱩᱣᱟᱹᱲ ᱠᱟᱛᱮ ᱱᱚᱱᱛᱮ ᱨᱮ ᱫᱟᱠᱟᱧ ᱪᱚᱸᱫᱟ ᱟᱠᱟᱫ᱾ ᱱᱚᱜᱼᱚᱭ ᱛᱮᱦᱮᱧ ᱫᱚ ᱨᱟᱪᱟ ᱨᱮᱜᱮ ᱵᱟᱭ ᱫᱟᱜᱮᱜᱼᱟ ᱛᱚ, ᱛᱮᱦᱮᱧ ᱫᱚ ᱫᱷᱟᱹᱨᱩᱱ ᱟᱠᱟᱫᱼᱟᱭ ᱯᱩᱨᱟᱹ, ᱢᱟᱨᱥᱟᱞ ᱜᱮ ᱧᱮᱞ ᱦᱚᱪᱚᱭᱮᱫᱼᱟᱭ᱾ ᱟᱨ ᱯᱷᱟᱸᱠᱟ ᱜᱮᱭᱟ, ᱚᱱᱟ ᱠᱷᱟᱹᱛᱤᱨ ᱨᱟᱪᱟ ᱨᱮ ᱥᱮᱸᱜᱮᱞ ᱤᱧ ᱡᱩᱞ ᱠᱮᱜᱼᱟ᱾ ᱱᱚᱜᱼᱚᱭ ᱱᱚᱱᱛᱮ ᱨᱮ ᱡᱟᱹᱯᱩᱫ ᱡᱟᱹᱯᱩᱫ ᱫᱤᱱ ᱜᱮ ᱡᱟᱹᱯᱩᱫ ᱠᱮᱜᱼᱟᱭ, ᱫᱤᱱ ᱜᱮ ᱫᱟᱜ ᱠᱮᱜᱼᱟᱭ, ᱚᱱᱟ ᱪᱤᱠᱟᱹ ᱪᱩᱞᱦᱟᱹ ᱠᱚᱫᱚ ᱠᱷᱮᱨᱪᱚ ᱪᱟᱵᱟ ᱟᱠᱟᱫ ᱛᱟᱞᱮᱭᱟᱭ᱾ ᱟᱫᱚ ᱮᱱᱛᱮ ᱨᱮᱦᱚᱸ ᱪᱚᱸᱫᱟ ᱫᱚ ᱜᱟᱱᱚᱜ ᱠᱟᱱ ᱜᱮᱭᱟ, ᱚᱸᱰᱮ ᱜᱮ ᱪᱚᱸᱫᱟ ᱟᱠᱟᱫᱟᱹᱧ, ᱚᱱᱟ ᱪᱤᱠᱟᱹ᱾ ᱟᱨ ᱛᱮᱦᱮᱧᱟᱜ ᱵᱞᱚᱜ ᱱᱟᱜ ᱛᱟᱵᱚᱱ ᱱᱮᱜᱼᱮ ᱱᱤᱝᱠᱟᱹ ᱜᱮ᱾ ᱥᱮ ᱪᱮᱫ? ᱦᱳᱭ᱾ ᱢᱟ ᱛᱚᱵᱮ ᱡᱚᱛᱚ ᱦᱚᱲ ᱠᱚᱜᱮ ᱟᱹᱞᱤᱧ ᱥᱮᱫ ᱠᱷᱚᱱᱟᱜ ᱫᱚ ᱡᱚᱦᱟᱨ ᱥᱮ ᱰᱚᱵᱚᱞ ᱡᱚᱦᱟᱨ᱾ ᱟᱨ ᱪᱮᱱᱮᱞ ᱦᱟᱸᱜ ᱥᱟᱵᱥᱠᱨᱟᱭᱤᱵ ᱠᱚᱜ ᱛᱟᱵᱚᱱ ᱯᱮ᱾ ᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱥᱟᱱᱛᱟᱲ ᱛᱮ ᱨᱚᱲ ᱢᱮᱥᱮ᱾ ᱫᱚᱥᱟᱨ ᱵᱞᱚᱜ ᱨᱮ᱾ When there's no more hope.